ᱱᱚᱜᱼᱚᱭ ᱡᱮ ᱤᱱᱟᱹᱜ ᱰᱷᱮᱨ ᱯᱚᱨᱚᱵᱽ ᱢᱮᱱᱟᱜ ᱛᱟᱵᱚᱱᱟ, ᱱᱤᱛᱚᱜ ᱫᱷᱟᱹᱵᱤᱡ ᱡᱟᱦᱟᱸ ᱨᱮᱯᱮ ᱧᱮᱞ ᱟᱠᱟᱫᱟ ᱡᱮ ᱱᱩᱠᱩ ᱫᱚ ᱵᱤᱫᱤᱱ ᱠᱟᱱᱟ ᱠᱚ, ᱱᱩᱠᱩ ᱵᱤᱫᱤᱱ, ᱢᱟᱱᱮ ᱜᱚᱴᱟ ᱵᱷᱟᱨᱚᱛ ᱫᱤᱥᱚᱢ ᱨᱮ ᱡᱟᱦᱟᱸ ᱵᱤᱫᱤᱱ ᱢᱮᱱᱟᱜ ᱠᱚ, ᱩᱱᱠᱩ ᱢᱤᱫ ᱥᱟᱛᱮ ᱠᱚ ᱥᱚᱨᱦᱟᱭᱮᱱᱟ, ᱢᱤᱫ ᱥᱟᱛᱮ ᱠᱚ ᱵᱟᱦᱟᱭᱮᱱᱟ, ᱩᱱᱠᱩ ᱢᱤᱫ ᱥᱟᱛᱮ ᱠᱚ ᱡᱟᱱᱛᱷᱟᱲ ᱮᱱᱟ? ᱛᱚ ᱛᱮᱦᱮᱧᱟᱜ ᱵᱷᱤᱰᱤᱭᱳ ᱢᱟᱹᱡᱷᱤ ᱯᱟᱨᱜᱟᱱᱟ ᱠᱚ ᱞᱟᱹᱜᱤᱫ ᱛᱮ, ᱛᱮᱦᱮᱧᱟᱜ ᱵᱷᱤᱰᱤᱭᱳ ᱢᱟᱹᱡᱷᱤ ᱯᱟᱨᱜᱟᱱᱟ ᱠᱚᱣᱟᱜ ᱥᱟᱥᱚᱱ ᱵᱮᱵᱚᱥᱛᱷᱟ ᱞᱟᱹᱜᱤᱫ ᱛᱮ, ᱛᱮᱦᱮᱧᱟᱜ ᱵᱷᱤᱰᱤᱭᱳ ᱥᱟᱱᱛᱟᱲ ᱥᱚᱢᱟᱡᱽ ᱞᱟᱹᱜᱤᱫ ᱛᱮ᱾ ᱛᱚ ᱟᱥᱟᱧ ᱵᱷᱤᱰᱤᱭᱳ ᱯᱩᱨᱟᱹ ᱢᱩᱪᱟᱹᱫ ᱫᱷᱟᱹᱵᱤᱡ ᱯᱮ ᱧᱮᱞᱟ, ᱢᱟᱹᱡᱷᱤ ᱯᱟᱨᱜᱟᱱᱟ ᱠᱚᱣᱟᱜ ᱧᱩᱛᱩᱢ ᱟᱸᱡᱚᱢ ᱛᱮ ᱵᱷᱤᱰᱤᱭᱳ ᱠᱷᱚᱱ ᱟᱞᱚᱯᱮ ᱫᱟᱹᱲᱟ, ᱴᱷᱤᱠ ᱜᱮᱭᱟ? ᱛᱚ ᱤᱧᱤᱧ ᱢᱮᱱᱫᱟ ᱡᱮ ᱢᱟᱹᱡᱷᱤ ᱯᱟᱨᱜᱟᱱᱟ ᱠᱚ ᱵᱟᱠᱚ ᱠᱟᱹᱢᱤ ᱠᱟᱱᱟ᱾ ᱟᱯᱮ ᱪᱮᱫ ᱯᱮ ᱢᱮᱱᱫᱟ, ᱠᱟᱹᱢᱤ ᱠᱟᱱᱟ ᱠᱚ ᱥᱮ ᱵᱟᱝ? ᱤᱧᱟᱹᱜ ᱵᱤᱪᱟᱹᱨ ᱞᱮᱠᱟᱛᱮ ᱢᱟᱹᱡᱷᱤ ᱯᱟᱨᱜᱟᱱᱟ ᱠᱚᱫᱚ ᱵᱟᱠᱚ ᱠᱟᱹᱢᱤ ᱠᱟᱱᱟ᱾ ᱡᱩᱫᱤ ᱯᱮ ᱢᱮᱱᱟ ᱪᱮᱫ ᱞᱮᱠᱟ, ᱛᱟᱦᱚᱞᱮ ᱵᱤᱪᱟᱹᱨ ᱛᱟᱵᱚᱱ ᱯᱮ᱾ ᱡᱟᱦᱟᱸᱭ ᱵᱤᱫᱤᱱ ᱨᱮᱱ, ᱢᱟᱱᱮ ᱱᱤᱛᱚᱜ ᱢᱟ ᱥᱟᱨᱱᱟ ᱠᱚ ᱞᱟᱹᱭᱚᱜ ᱠᱟᱱᱟ, ᱪᱤᱞᱤ ᱠᱚ ᱞᱟᱹᱭᱚᱜ ᱠᱟᱱᱟ, ᱥᱟᱨᱱᱟ ᱵᱟᱞᱟ ᱫᱚ ᱩᱱᱠᱩᱣᱟᱜ ᱠᱟᱛᱷᱟ ᱡᱩᱫᱟᱹ ᱜᱮᱭᱟ, ᱪᱮᱫᱟᱜ ᱡᱮ ᱩᱱᱠᱩ ᱫᱚᱠᱚ ᱡᱩᱢᱤᱫ ᱟᱠᱟᱱᱟ, ᱩᱱᱠᱩ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱠᱚ ᱨᱚᱲ ᱮᱫᱟ᱾ ᱠᱤᱱᱛᱩ ᱵᱟᱫ ᱵᱟᱹᱠᱤ ᱡᱮᱜᱩᱞᱟ ᱢᱮᱱᱟᱜ ᱠᱚᱣᱟ, ᱟᱥᱮᱠᱟ ᱢᱮᱱ, ᱟᱥᱮᱠᱟ ᱥᱚᱝᱜᱚᱴᱷᱚᱱ ᱥᱟᱞᱟᱜ ᱡᱟᱦᱟᱸᱭ ᱡᱚᱯᱲᱟᱣ ᱢᱮᱱᱟᱜ ᱠᱚᱣᱟ, ᱟᱨᱦᱚᱸ ᱵᱤᱫᱤᱱ ᱠᱚ ᱞᱟᱹᱭᱚᱜ ᱠᱟᱱᱟ ᱡᱟᱦᱟᱸᱭ, ᱟᱨᱦᱚᱸ ᱮᱴᱟᱜ ᱮᱴᱟᱜ ᱫᱷᱚᱨᱚᱢ ᱨᱮᱱ ᱠᱚ ᱞᱟᱹᱭᱚᱜ ᱠᱟᱱᱟ ᱡᱟᱦᱟᱸᱭ, ᱦᱤᱱᱫᱩ ᱫᱷᱚᱨᱚᱢ ᱨᱮᱱ ᱠᱚ ᱞᱟᱹᱭᱚᱜ ᱠᱟᱱᱟ, ᱠᱤᱱᱛᱩ ᱡᱚᱛᱚ ᱜᱮ ᱥᱟᱱᱛᱟᱲ ᱥᱚᱢᱟᱡᱽ ᱨᱮᱱ ᱠᱟᱱᱟ ᱠᱚ᱾ ᱟᱫᱚ ᱱᱤᱭᱟᱹ ᱫᱚ ᱢᱤᱫᱴᱟᱝ ᱵᱷᱩᱞ ᱵᱷᱨᱟᱱᱛᱤ ᱠᱟᱱᱟ ᱡᱮ ᱮᱴᱟᱜ ᱫᱷᱚᱨᱚᱢ ᱨᱮᱠᱚ ᱪᱟᱞᱟᱣ ᱠᱟᱱᱟ, ᱮᱴᱟᱜ ᱫᱷᱚᱨᱚᱢ ᱨᱮᱱ ᱵᱚᱸᱜᱟ ᱵᱩᱨᱩ ᱠᱚ ᱢᱟᱱᱟᱣᱮᱫ ᱠᱚᱣᱟ, ᱴᱷᱤᱠ ᱜᱮᱭᱟ, ᱯᱚᱨᱚᱵᱽ ᱠᱚᱦᱚᱸ ᱠᱚ ᱢᱟᱱᱟᱣᱮᱫ ᱠᱟᱱᱟ᱾ ᱛᱚ ᱤᱧᱟᱹᱜ ᱠᱟᱛᱷᱟ ᱦᱩᱭᱩᱜ ᱠᱟᱱᱟ ᱡᱮ ᱢᱟᱹᱡᱷᱤ ᱯᱟᱨᱜᱟᱱᱟ ᱡᱟᱦᱟᱸ ᱛᱮᱜᱮ ᱪᱟᱞᱟᱣ ᱠᱟᱱ, ᱩᱱᱤ ᱫᱚ ᱥᱟᱱᱛᱟᱲ ᱥᱚᱢᱟᱡᱽ ᱨᱮᱱ ᱢᱟᱹᱡᱷᱤ ᱠᱟᱱ ᱜᱮᱭᱟ, ᱢᱟᱱᱮ ᱥᱟᱱᱛᱟᱲ ᱢᱟᱹᱡᱷᱤ ᱠᱟᱱ ᱜᱮᱭᱟᱭ᱾ ᱛᱚ ᱱᱩᱠᱩ ᱥᱟᱱᱛᱟᱲ ᱢᱟᱹᱡᱷᱤ ᱯᱟᱨᱜᱟᱱᱟ ᱵᱟᱠᱚ ᱠᱟᱹᱢᱤ ᱠᱟᱱᱟ, ᱤᱧ ᱫᱚᱧ ᱢᱮᱱᱫᱟ᱾ ᱡᱩᱫᱤ ᱯᱮ ᱢᱮᱱᱟ ᱪᱮᱫ ᱞᱮᱠᱟ, ᱛᱟᱦᱚᱞᱮ ᱟᱸᱡᱚᱢ ᱛᱟᱵᱚᱱ ᱯᱮ᱾ ᱯᱟᱹᱦᱤᱞ ᱞᱮᱠᱟᱛᱤᱧ ᱢᱮᱱᱟ, ᱟᱵᱚᱣᱟᱜ ᱯᱚᱨᱚᱵᱽ ᱢᱮᱱᱟᱜᱼᱟ ᱵᱟᱦᱟ, ᱥᱚᱨᱦᱟᱭ, ᱠᱟᱨᱟᱢ, ᱟᱭᱢᱟ ᱨᱚᱠᱚᱢ ᱯᱚᱨᱚᱵᱽ ᱢᱮᱱᱟᱜᱼᱟ᱾ ᱠᱤᱱᱛᱩ ᱱᱚᱜᱼᱚᱭ ᱡᱮ ᱤᱱᱟᱹᱜ ᱰᱷᱮᱨ ᱯᱚᱨᱚᱵᱽ ᱢᱮᱱᱟᱜ ᱛᱟᱵᱚᱱᱟ, ᱱᱤᱛᱚᱜ ᱫᱷᱟᱹᱵᱤᱡ ᱡᱟᱦᱟᱸ ᱨᱮᱯᱮ ᱧᱮᱞ ᱟᱠᱟᱫᱟ ᱡᱮ ᱱᱩᱠᱩ ᱫᱚ ᱵᱤᱫᱤᱱ ᱠᱟᱱᱟ ᱠᱚ, ᱱᱩᱠᱩ ᱵᱤᱫᱤᱱ, ᱢᱟᱱᱮ ᱜᱚᱴᱟ ᱵᱷᱟᱨᱚᱛ ᱫᱤᱥᱚᱢ ᱨᱮ ᱡᱟᱦᱟᱸ ᱵᱤᱫᱤᱱ ᱢᱮᱱᱟᱜ ᱠᱚ, ᱩᱱᱠᱩ ᱢᱤᱫ ᱥᱟᱛᱮ ᱠᱚ ᱥᱚᱨᱦᱟᱭᱮᱱᱟ, ᱢᱤᱫ ᱥᱟᱛᱮ ᱠᱚ ᱵᱟᱦᱟᱭᱮᱱᱟ, ᱢᱤᱫ ᱥᱟᱛᱮ ᱠᱚ ᱟᱨᱦᱚᱸ ᱡᱟᱦᱟᱸ ᱯᱚᱨᱚᱵᱽ ᱢᱮᱱᱟᱜᱼᱟ ᱚᱱᱟ ᱠᱚ ᱠᱚᱨᱟᱣ ᱠᱮᱫᱟ? ᱵᱟᱯᱮ ᱧᱮᱞ ᱟᱠᱟᱫᱟ, ᱟᱨ ᱤᱧ ᱦᱚᱸ ᱵᱟᱹᱧ ᱧᱮᱞ ᱟᱠᱟᱫᱟ᱾ ᱤᱱᱟᱹ ᱯᱚᱨ ᱡᱟᱦᱟᱸᱭ ᱟᱨᱦᱚᱸ ᱥᱟᱨᱮᱡ ᱦᱮᱱᱟᱜ ᱠᱚᱣᱟ, ᱩᱱᱠᱩ ᱦᱚᱸ ᱛᱤᱥ ᱦᱚᱸ ᱵᱟᱝ ᱫᱚ ᱵᱟᱦᱟ ᱢᱤᱫ ᱥᱟᱛᱮ ᱠᱚ ᱠᱚᱨᱟᱣ ᱠᱟᱜ, ᱵᱟᱝ ᱫᱚ ᱥᱚᱨᱦᱟᱭ ᱢᱤᱫ ᱥᱟᱛᱮ ᱠᱚ ᱠᱚᱨᱟᱣ ᱠᱟᱜ, ᱵᱟᱝ ᱫᱚ ᱟᱨᱦᱚᱸ ᱡᱟᱦᱟᱱᱟᱜ ᱢᱤᱫ ᱥᱟᱛᱮ ᱠᱚ ᱠᱚᱨᱟᱣ ᱠᱟᱜ᱾ ᱱᱚᱣᱟ ᱦᱩᱭ ᱟᱠᱟᱱᱟ ᱥᱮ ᱵᱟᱝ ᱦᱩᱭ ᱟᱠᱟᱱᱟ? ᱦᱩᱭ ᱟᱠᱟᱱᱟ, ᱤᱧ ᱢᱮᱱᱟ᱾ ᱪᱮᱫᱟᱜ ᱡᱮ ᱱᱩᱠᱩ ᱢᱟᱹᱡᱷᱤ ᱯᱟᱨᱜᱟᱱᱟ ᱵᱟᱠᱚ ᱠᱟᱹᱢᱤ ᱠᱟᱱᱟ᱾ ᱢᱟᱹᱡᱷᱤ ᱯᱟᱨᱜᱟᱱᱟ ᱠᱚᱫᱚ ᱪᱮᱫ ᱠᱚ ᱧᱮᱞᱟ? ᱟᱹᱛᱩ ᱫᱚᱥ ᱪᱮᱫ ᱮ ᱪᱤᱠᱟᱹᱭ ᱢᱮᱱᱫᱟ ᱚᱱᱟ᱾ ᱟᱹᱛᱩ ᱫᱚᱥ ᱟᱡ ᱦᱚᱸ ᱚᱱᱠᱟ ᱜᱮ ᱵᱮᱥᱛᱚᱭ ᱛᱟᱦᱮᱱ ᱠᱷᱟᱡ, ᱟᱹᱛᱩ ᱫᱚᱥ ᱵᱮᱥᱛᱚ ᱠᱚ ᱛᱟᱦᱮᱱᱟ, ᱢᱟᱱᱮ ᱟᱡ ᱦᱚᱸ ᱵᱮᱥᱛᱚᱭ ᱛᱟᱦᱮᱱᱟ᱾ ᱢᱟᱱᱮ ᱢᱤᱫᱴᱟᱝ ᱟᱹᱛᱩ ᱨᱮ ᱡᱩᱫᱤ ᱡᱟᱦᱟᱱᱟᱜ ᱠᱟᱹᱢᱤ ᱛᱮ ᱵᱮᱥᱛᱚ ᱠᱚ ᱛᱟᱦᱮᱱᱟ, ᱢᱟᱱᱮ ᱴᱳᱴᱟᱞᱤ ᱦᱚᱲ ᱵᱮᱥᱛᱚ ᱠᱚ ᱛᱟᱦᱮᱱᱟ ᱚᱱᱟ ᱨᱮ᱾ ᱢᱟᱱᱮ ᱪᱟᱥᱵᱟᱥ ᱨᱮ ᱡᱩᱫᱤ ᱡᱟᱦᱟᱸᱭ ᱠᱟᱹᱢᱤ ᱠᱚ ᱛᱟᱦᱮᱱ ᱠᱷᱟᱡ, ᱵᱮᱥᱛᱚ ᱠᱚ ᱛᱟᱦᱮᱱ ᱠᱷᱟᱡ, ᱩᱱᱤ ᱦᱚᱸ ᱪᱟᱥᱵᱟᱥ ᱫᱟ, ᱩᱱᱤ ᱦᱚᱸ ᱵᱮᱥᱛᱚᱭ ᱛᱟᱦᱮᱱᱟ᱾ ᱛᱟᱨ ᱢᱟᱱᱮ ᱥᱚᱨᱦᱟᱭ ᱫᱚ ᱛᱟᱭᱚᱢ ᱪᱟᱞᱟᱜ ᱜᱮ᱾ ᱛᱤᱥ ᱢᱮᱱᱟᱜᱼᱟ ᱱᱮᱰᱟ ᱢᱟᱦᱟ? ᱛᱤᱥ ᱦᱚᱸ ᱵᱟᱝ ᱦᱩᱭᱩᱜᱼᱟ ᱢᱤᱫ ᱥᱟᱶᱛᱮ᱾ ᱵᱤᱦᱟᱨ ᱮᱢ ᱢᱮᱱ, ᱵᱮᱝᱜᱚᱞ ᱮᱢ ᱢᱮᱱ, ᱡᱷᱟᱲᱠᱷᱚᱸᱰ ᱮᱢ ᱢᱮᱱ, ᱩᱲᱤᱥᱥᱟ ᱢᱮᱱ, ᱟᱥᱟᱢ ᱢᱮᱱ, ᱛᱤᱥ ᱦᱚᱸ ᱢᱤᱫ ᱥᱟᱶᱛᱮ ᱵᱟᱠᱚ ᱥᱚᱨᱦᱟᱭ ᱠᱟᱱᱟ᱾ ᱪᱮᱫᱟᱜ? ᱱᱚᱣᱟ ᱨᱮᱱᱟᱜ ᱢᱩᱞ ᱠᱟᱨᱚᱱ ᱦᱩᱭᱩᱜ ᱠᱟᱱᱟ ᱱᱩᱠᱩ ᱢᱟᱹᱡᱷᱤ ᱯᱟᱨᱜᱟᱱᱟ᱾ ᱟᱨ ᱱᱩᱠᱩ ᱢᱟᱹᱡᱷᱤ ᱯᱟᱨᱜᱟᱱᱟ ᱜᱮ ᱵᱟᱠᱚ ᱠᱟᱹᱢᱤᱭᱮᱫ ᱠᱟᱱ ᱠᱷᱟᱹᱛᱤᱨ ᱛᱮ᱾ ᱞᱤᱰᱟᱨ ᱠᱚᱠᱚ ᱫᱚᱱ ᱛᱷᱟᱠᱟᱜᱼᱟ, ᱢᱚᱦᱚᱞ ᱵᱟᱞᱟ ᱦᱚᱸᱭ ᱫᱚᱱ ᱛᱷᱟᱠᱟᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱦᱚᱸᱭ ᱫᱚᱱ ᱛᱷᱟᱠᱟᱜᱼᱟ, ᱟᱨᱦᱚᱸ ᱡᱟᱦᱟᱸᱭ ᱡᱟᱦᱟᱸᱭ ᱞᱤᱰᱟᱨ ᱦᱮᱱᱟᱜ ᱠᱚᱣᱟ, ᱡᱟᱦᱟᱸᱭ ᱡᱟᱦᱟᱸᱭ ᱥᱚᱝᱜᱚᱴᱷᱚᱱ ᱠᱚ ᱪᱟᱞᱟᱣ ᱮᱫᱟ, ᱩᱱᱠᱩ ᱠᱚ ᱫᱚᱱ ᱛᱟᱠᱟᱜᱼᱟ᱾ ᱢᱚᱢᱚᱛᱟ ᱠᱚ ᱢᱮᱛᱟᱭᱟ, ᱠᱮᱱᱫᱨᱚ ᱥᱚᱨᱠᱟᱨ ᱠᱚ ᱢᱮᱛᱟᱭᱟ, ᱨᱟᱡᱽᱡᱚ ᱥᱚᱨᱠᱟᱨ ᱠᱚ ᱢᱮᱛᱟᱭᱟ, "আমাদের ছুটি দিতে হবে ᱥᱚᱨᱦᱟᱭᱮ, আমাদের ছুটি দিতে হবে ᱵᱟᱦᱟᱭ, আমাদের ছুটি দিতে হবে ᱡᱟᱱᱛᱷᱟᱲᱮ, আমাদের ছুটি দিতে হবে ᱯᱚᱱᱰᱤᱛ ᱜᱩᱨᱩ ᱨᱚᱜᱷᱩᱱᱟᱛᱷ ᱢᱩᱨᱢᱩ ᱡᱚᱱᱢᱚᱫᱤᱱᱮ᱾" ᱟᱫᱚ ᱪᱮᱫ ᱟᱫᱚᱭ ᱢᱟᱱᱟᱣ ᱛᱟᱢᱟ ᱩᱱᱤ ᱫᱚ? ᱱᱩᱠᱩ ᱢᱟᱹᱡᱷᱤ ᱯᱟᱨᱜᱟᱱᱟ ᱢᱟ ᱱᱤᱛᱚᱜ ᱫᱷᱟᱹᱵᱤᱡ ᱵᱟᱦᱟ ᱢᱤᱫ ᱥᱮᱫ ᱵᱟᱠᱚ ᱥᱚᱨᱦᱟᱭ ᱫᱟᱲᱮ ᱠᱟᱫᱟ, ᱵᱟᱦᱟ ᱦᱚᱸ ᱢᱤᱫ ᱥᱟᱶᱛᱮ ᱵᱟᱠᱚ ᱢᱟᱱᱟᱣ ᱫᱟᱲᱮ ᱠᱟᱫᱟ, ᱥᱚᱨᱦᱟᱭ ᱦᱚᱸ ᱢᱤᱫ ᱥᱟᱶᱛᱮ ᱵᱟᱠᱚ ᱢᱟᱱᱟᱣ ᱫᱟᱲᱮ ᱠᱟᱫᱟ᱾ ᱟᱨ ᱞᱤᱰᱟᱨ ᱠᱚ ᱫᱚᱱ ᱠᱟᱛᱮ ᱫᱚᱢ ᱪᱮᱠᱟᱭᱟ? ᱤᱧ ᱫᱚᱧ ᱢᱮᱱᱫᱟ, ᱡᱟᱦᱟᱸᱭ ᱡᱟᱦᱟᱸᱭ ᱞᱤᱰᱟᱨ ᱢᱮᱱᱟᱜ ᱯᱮ, ᱟᱯᱮ ᱫᱚ ᱨᱟᱡᱽᱡᱚ ᱥᱚᱨᱠᱟᱨ ᱥᱮ ᱠᱮᱱᱫᱨᱚ ᱥᱚᱨᱠᱟᱨ ᱵᱟᱝ ᱥᱟᱵ ᱠᱟᱛᱮ ᱱᱩᱠᱩ ᱢᱟᱹᱡᱷᱤ ᱦᱟᱲᱟᱢ ᱥᱟᱵ ᱠᱚᱯᱮ, ᱥᱟᱵ ᱫᱩᱲᱩᱵ ᱠᱚᱯᱮ ᱟᱨ ᱢᱮᱛᱟ ᱠᱚᱯᱮ, ᱟᱯᱮ ᱪᱮᱫ ᱞᱟᱹᱜᱤᱫ ᱱᱤᱛᱚᱜ ᱫᱷᱟᱹᱵᱤᱡ ᱱᱚᱣᱟ ᱠᱚ ᱵᱟᱯᱮ ᱠᱚᱨᱟᱣ ᱫᱟᱲᱮ ᱠᱟᱫᱟ? ᱱᱤᱛᱚᱜ ᱫᱷᱟᱹᱵᱤᱡ ᱱᱚᱣᱟ ᱡᱩᱫᱤᱧ ᱢᱮᱱᱟ, ᱱᱚᱣᱟ ᱟᱹᱛᱩ ᱨᱮᱱ ᱢᱟᱹᱡᱷᱤ ᱦᱟᱲᱟᱢ ᱡᱟᱦᱟᱸᱭ ᱢᱮᱱᱟᱭᱟ, ᱩᱱᱤ ᱦᱟᱱᱟᱴᱟᱜ ᱟᱹᱛᱩ ᱨᱮᱱ ᱢᱟᱹᱡᱷᱤ ᱦᱟᱲᱟᱢ ᱥᱟᱛᱮ ᱡᱳᱴ ᱵᱟᱹᱱᱩᱭᱟ᱾ ᱵᱟᱹᱱᱩᱜ ᱛᱟᱹᱠᱤᱱᱟ ᱩᱱᱠᱤᱱᱟᱜ ᱜᱟᱞᱢᱟᱨᱟᱣ ᱡᱮ ᱟᱞᱟᱝ ᱡᱮ ᱢᱟᱹᱡᱷᱤ ᱦᱟᱲᱟᱢ ᱠᱟᱱᱟ ᱞᱟᱝ, ᱟᱯᱮ ᱫᱚ ᱛᱤᱥ ᱠᱚᱛᱮ ᱯᱮ ᱵᱟᱦᱟᱜ ᱠᱟᱱᱟ, ᱛᱤᱥ ᱠᱚᱛᱮ ᱯᱮ ᱥᱚᱨᱦᱟᱭᱚᱜ ᱠᱟᱱᱟ, ᱱᱚᱣᱟ ᱜᱟᱞᱢᱟᱨᱟᱣ ᱵᱟᱹᱱᱩᱜ ᱛᱟᱹᱠᱤᱱᱟ᱾ ᱯᱟᱨᱜᱟᱱᱟ ᱦᱚᱸ ᱚᱠᱚᱭᱴᱟᱜ ᱢᱮᱱᱟᱭᱟ, ᱩᱱᱤ ᱯᱟᱨᱜᱟᱱᱟ ᱦᱚᱸ ᱦᱟᱹᱱᱤᱴᱟᱜ ᱯᱟᱨᱜᱟᱱᱟ ᱥᱟᱛᱮ ᱚᱱᱠᱟᱱᱟᱜ ᱜᱟᱞᱢᱟᱨᱟᱣ ᱵᱟᱹᱱᱩᱜᱼᱟ᱾ ᱛᱟᱦᱞᱮ ᱪᱤᱠᱟᱹᱛᱮ ᱦᱤᱡᱩᱜᱼᱟ ᱢᱤᱫ ᱥᱟᱶᱛᱮ ᱵᱟᱦᱟ ᱥᱚᱨᱦᱟᱭ ᱯᱚᱨᱚᱵᱽ? ᱛᱚ ᱚᱱᱟ ᱛᱮᱜᱤᱧ ᱢᱮᱱᱟ, ᱢᱟᱹᱡᱷᱤ ᱯᱟᱨᱜᱟᱱᱟ ᱠᱚ ᱮᱠᱮᱵᱟᱨᱮ ᱠᱚ ᱰᱟᱣᱩᱱ ᱪᱟᱵᱟᱣ ᱠᱟᱱᱟ᱾ ᱱᱩᱠᱩ ᱫᱚ ᱯᱟᱹᱣᱨᱟᱹ ᱧᱩ ᱢᱮᱛᱟ ᱠᱚᱢ, ᱚᱠᱚᱭ ᱵᱟᱹᱲᱤᱡ ᱠᱟᱫᱟ ᱩᱱᱤ ᱰᱟᱸᱰᱚᱢ ᱮᱢ, ᱰᱟᱸᱰᱚᱢ ᱠᱟᱛᱮ ᱚᱱᱟ ᱯᱚᱭᱥᱟ ᱟᱹᱜᱩᱭ ᱢᱮ ᱟᱨ ᱧᱩᱭ ᱢᱮ ᱟᱨ ᱡᱚᱢ ᱢᱮ ᱟᱨ ᱢᱟᱹᱥᱛᱤ ᱢᱮ ᱟᱨ ᱩᱲᱟᱹᱣ ᱢᱮ᱾ ᱟᱨ ᱚᱠᱚᱭᱴᱟᱜ ᱨᱟᱡᱽᱱᱤᱛᱤ ᱫᱚᱞ ᱚᱱᱟ ᱵᱷᱳᱴ ᱡᱚᱠᱷᱚᱱ ᱯᱚᱭᱥᱟ ᱮᱢᱟᱢ ᱠᱟᱱᱟ, ᱩᱱᱤ ᱮᱢᱟᱭ ᱢᱮ ᱟᱨ ᱡᱚᱢ ᱢᱮ, ᱧᱩᱭ ᱢᱮ᱾ ᱵᱟᱭ ᱢᱮᱱᱟ ᱡᱮ ᱟᱢ ᱞᱮ ᱡᱤᱛᱟᱹᱣ ᱞᱮᱱᱠᱷᱟᱱ ᱟᱢ ᱪᱮᱫ ᱮᱢ ᱠᱟᱹᱢᱤ ᱛᱟᱞᱮᱭᱟ᱾ ᱩᱸᱦᱩᱸ, ᱚᱱᱟ ᱫᱚ ᱵᱟᱝ ᱠᱟᱱᱟ ᱠᱟᱛᱷᱟ ᱫᱚ᱾ ᱮᱢᱚᱜ ᱠᱟᱱᱟᱭ ᱭᱟ, ᱡᱚᱢ ᱟᱵᱚᱱ, ᱧᱩᱭᱟᱵᱚᱱ, ᱱᱤᱭᱟᱹ ᱠᱟᱱᱟ ᱠᱟᱛᱷᱟ᱾ ᱟᱫᱚ ᱚᱱᱟ ᱛᱮᱜᱤᱧ ᱢᱮᱱᱟ, ᱢᱟᱹᱡᱷᱤ ᱯᱟᱨᱜᱟᱱᱟ ᱠᱚ ᱵᱟᱠᱚ ᱠᱟᱹᱢᱤ ᱠᱟᱱᱟ᱾ ᱟᱨ ᱚᱱᱟ ᱞᱮᱠᱟᱛᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱮᱨᱮᱫ ᱨᱮᱠᱚ ᱪᱷᱩᱴᱟᱹᱣ ᱟᱠᱟᱱ, ᱡᱮᱨᱮᱫ ᱨᱮᱠᱚ ᱪᱷᱩᱴᱟᱹᱣ ᱟᱠᱟᱱ᱾ ᱱᱤᱭᱟᱹ ᱠᱤᱥᱟᱱᱜᱚᱸᱡᱽ ᱨᱮᱱᱟᱜ ᱱᱚᱜᱚᱨ ᱯᱚᱨᱤᱥᱚᱫ ᱠᱟᱡᱽᱞᱟᱢᱩᱱᱤ ᱨᱮ ᱟᱵᱚ ᱥᱟᱸᱜᱮ ᱢᱟᱹᱡᱷᱤ ᱛᱤᱦᱤᱧ ᱡᱮᱨᱮᱫ ᱠᱟᱛᱮ ᱵᱮᱨᱮᱫ ᱨᱮᱱᱟᱜ ᱚᱵᱷᱤᱭᱟᱱ ᱡᱟᱦᱟᱸ ᱯᱟᱸᱪ ᱨᱟᱡᱽ ᱨᱮ ᱪᱟᱞᱟᱜ ᱠᱟᱱᱟ, ᱟᱥᱟᱢ, ᱵᱟᱝᱜᱟᱞ, ᱩᱲᱤᱥᱥᱟ ᱨᱮ, ᱚᱱᱟ ᱞᱮᱠᱟᱛᱮ ᱛᱤᱦᱤᱧ ᱟᱵᱚ 1 ᱢᱟᱨᱪ ᱛᱤᱦᱤᱧ 2021 ᱨᱮᱱᱟᱜ ᱱᱩᱠᱩ ᱥᱟᱸᱜᱮ ᱢᱟᱹᱡᱷᱤ ᱡᱟᱦᱟᱸᱭ ᱫᱚ ᱟᱵᱚᱣᱟᱜ ᱥᱟᱨᱱᱟ ᱫᱷᱚᱨᱚᱢ ᱥᱚᱢᱟᱡᱽ ᱵᱟᱧᱪᱟᱣ ᱨᱮ ᱵᱟᱠᱚ ᱜᱚᱲᱚᱜ ᱠᱟᱱᱟ, ᱱᱩᱠᱩ ᱛᱤᱦᱤᱧ ᱵᱚᱱ ᱡᱮᱨᱮᱫ ᱮᱫ ᱠᱚᱣᱟ᱾ ᱛᱤᱦᱤᱧ ᱵᱚᱱ ᱡᱮᱨᱮᱫ ᱮᱫ ᱠᱚᱣᱟ᱾ ᱱᱩᱭ ᱥᱟᱸᱜᱮ ᱢᱟᱹᱡᱷᱤ ᱵᱚᱱ ᱧᱮᱞᱮᱫ ᱠᱚ, ᱟᱨ ᱚᱠᱚᱭ ᱠᱚ ᱜᱚᱲᱚᱜ ᱠᱟᱱ ᱱᱩᱠᱩ ᱢᱟᱹᱡᱷᱤ ᱱᱩᱭ ᱛᱤᱦᱤᱧ ᱟᱵᱚ ᱵᱚᱱ ᱧᱮᱞᱮᱫ ᱠᱚᱣᱟ, ᱱᱩᱠᱩ ᱟᱵᱚ ᱥᱟᱸᱜᱮ ᱢᱟᱹᱡᱷᱤ ᱢᱟᱞᱟ ᱦᱚᱨᱚᱜ ᱠᱟᱛᱮ ᱛᱤᱦᱤᱧ ᱵᱚᱱ ᱥᱟᱨᱦᱟᱣ ᱠᱮᱫ ᱠᱚᱣᱟ᱾ ᱱᱩᱠᱩ ᱠᱚ ᱢᱟᱹᱡᱷᱤ ᱛᱤᱦᱤᱧ ᱟᱵᱚ ᱥᱚᱢᱟᱡᱽ ᱨᱮ ᱥᱟᱨᱱᱟ ᱫᱷᱚᱨᱚᱢ ᱵᱟᱧᱪᱟᱣ ᱨᱮ, ᱥᱚᱢᱟᱡᱽ ᱵᱟᱧᱪᱟᱣ ᱨᱮ ᱛᱤᱦᱤᱧ ᱱᱩᱠᱩ ᱠᱚ ᱜᱚᱲᱚ ᱠᱟᱱᱟ᱾ ᱱᱚᱜᱼᱚᱭ ᱢᱟᱞᱟ ᱦᱚᱨᱚᱜ ᱠᱟᱛᱮ ᱛᱤᱦᱤᱧ ᱵᱚᱱ ᱥᱟᱨᱦᱟᱣᱮᱫ ᱠᱚᱣᱟ᱾ ᱡᱮᱨᱮᱫ ᱨᱮᱠᱚ ᱪᱷᱩᱴᱟᱹᱣ ᱠᱟᱱᱟ, ᱚᱱᱮ ᱠᱚ ᱢᱮᱱᱟ ᱡᱮᱨᱮᱫ ᱠᱟᱛᱮ ᱵᱚᱱ ᱵᱮᱨᱮᱫ ᱠᱚᱣᱟ᱾ ᱢᱟᱹᱡᱷᱤ ᱯᱟᱨᱜᱟᱱᱟ ᱡᱟᱦᱟᱸᱭ ᱚᱞ ᱤᱱᱰᱤᱭᱟ ᱢᱟᱹᱡᱷᱤ ᱯᱟᱨᱜᱟᱱᱟ ᱢᱟᱱᱰᱣᱟ ᱨᱮᱱ ᱡᱟᱦᱟᱸᱭ ᱥᱚᱝᱜᱚᱴᱷᱚᱱ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱠᱚᱣᱟ, ᱥᱟᱹᱨᱤᱜᱮ ᱟᱹᱰᱤ ᱫᱩᱠ ᱵᱩᱡᱷᱟᱹᱜ ᱠᱟᱱᱟ᱾ ᱥᱟᱱᱛᱟᱲ ᱥᱚᱢᱟᱡᱽ ᱟᱵᱚ ᱤᱱᱟᱹᱜ ᱛᱟᱭᱚᱢ ᱨᱮ ᱢᱮᱱᱟᱜᱼᱟ ᱵᱟᱝ, ᱟᱹᱰᱤ ᱜᱮ ᱫᱩᱠ ᱵᱩᱡᱷᱟᱹᱜ ᱠᱟᱱᱟ᱾ ᱥᱟᱱᱟᱢ ᱡᱟᱹᱛᱤ ᱠᱚ ᱞᱟᱦᱟᱭᱮᱱᱟ, ᱟᱵᱚ ᱫᱚ ᱚᱱᱮ ᱠᱚ ᱢᱮᱱᱟ ᱟᱹᱫᱤᱢ ᱨᱮᱱ ᱟᱹᱫᱤᱵᱟᱹᱥᱤ, ᱠᱷᱟᱹᱞᱤ ᱞᱟᱹᱭ ᱛᱮ ᱞᱟᱡᱟᱣ ᱦᱚᱸ ᱫᱚᱨᱠᱟᱨ᱾ ᱟᱹᱫᱤᱢ ᱨᱮᱱ ᱟᱹᱫᱤᱵᱟᱹᱥᱤᱢ ᱞᱟᱹᱭᱚᱜ ᱠᱟᱱᱟ ᱟᱨ ᱟᱢᱟᱜ ᱥᱚᱢᱟᱡᱽ ᱫᱚ ᱦᱟᱸᱰᱮ ᱛᱟᱭᱚᱢ ᱨᱮ ᱢᱮᱱᱟᱜᱼᱟ, ᱚᱱᱟ ᱫᱚ ᱵᱟᱢ ᱦᱩᱫᱤᱥᱚᱜ ᱠᱟᱱᱟ᱾ ᱟᱹᱫᱤᱢ ᱨᱮᱱ ᱟᱹᱫᱤᱵᱟᱹᱥᱤ ᱚᱲᱟᱜ ᱦᱚᱸᱛᱟᱢ ᱴᱷᱚᱴᱨᱚ ᱴᱷᱚᱴᱨᱚ ᱚᱲᱟᱜ, ᱢᱤᱫ ᱦᱚᱲ ᱞᱟᱹᱴᱩ ᱵᱤᱡᱽᱱᱮᱥ ᱵᱟᱭ ᱞᱟᱜᱟᱣ ᱫᱟᱲᱮ ᱠᱟᱫᱟ, ᱢᱤᱫᱴᱟᱝ ᱞᱟᱹᱴᱩ ᱰᱤᱜᱽᱨᱤ ᱪᱟᱹᱠᱨᱤ ᱵᱟᱭ ᱵᱮᱱᱟᱣ ᱫᱟᱲᱮ ᱠᱟᱫᱟ᱾ ᱞᱟᱹᱭᱚᱜ ᱠᱟᱱᱟᱢ ᱟᱹᱫᱤᱢ ᱨᱮᱱ ᱟᱹᱫᱤᱵᱟᱹᱥᱤ, ᱫᱟᱨ ᱵᱟᱡᱟᱨ ᱚᱲᱟᱜ ᱛᱟᱞᱮ, ᱟᱨ ᱪᱮᱫ ᱞᱮᱠᱟ ᱪᱷᱩᱴᱠᱟᱹ ᱛᱟᱞᱮ᱾ ᱱᱩᱠᱩ ᱢᱟᱹᱡᱷᱤ ᱯᱟᱨᱜᱟᱱᱟ ᱠᱚ ᱡᱮᱨᱮᱫ ᱮᱫ ᱠᱚᱣᱟ, ᱚᱱᱟ ᱜᱮᱠᱚ ᱴᱷᱤᱠ ᱮᱫ ᱠᱚᱣᱟ᱾ ᱪᱮᱫᱟᱜ ᱡᱮ ᱱᱩᱠᱩ ᱫᱚ ᱞᱟᱡᱟᱣ ᱥᱚᱨᱚᱢ ᱜᱮ ᱵᱟᱹᱱᱩᱜ ᱛᱟᱠᱚᱣᱟ, ᱵᱩᱫᱽᱫᱷᱤ ᱜᱮᱭᱟᱱ ᱜᱮ ᱵᱟᱹᱱᱩᱜ ᱛᱟᱠᱚᱣᱟ᱾ ᱩᱱᱠᱩ ᱫᱚ ᱯᱟᱹᱣᱨᱟᱹ ᱧᱩ ᱧᱩ ᱛᱮ ᱥᱟᱱᱟᱢ ᱚᱱᱟ ᱦᱟᱛᱟᱝ ᱠᱚ, ᱡᱤᱞ ᱡᱟᱝ ᱠᱚ, ᱥᱟᱱᱟᱢ ᱜᱮ ᱚᱱᱟ ᱯᱟᱹᱣᱨᱟᱹ ᱥᱟᱛᱮ ᱢᱮᱥᱟ ᱟᱠᱟᱱ ᱛᱟᱠᱚᱣᱟ ᱟᱨ ᱜᱟᱛᱮ ᱟᱠᱟᱱ ᱛᱟᱠᱚᱣᱟ᱾ ᱟᱨ ᱫᱤᱠᱩ ᱨᱟᱡᱽᱱᱤᱛᱤ ᱯᱟᱨᱴᱤ ᱥᱟᱛᱮ ᱜᱟᱛᱮ ᱟᱠᱟᱱ ᱛᱟᱠᱚᱣᱟ᱾ ᱢᱟᱱᱮ ᱫᱤᱠᱩ ᱨᱟᱡᱽᱱᱤᱛᱤ ᱥᱟᱛᱮ ᱜᱟᱛᱮᱜ ᱢᱮ, ᱯᱟᱨᱴᱤ ᱥᱟᱛᱮ ᱦᱚᱸ ᱜᱟᱛᱮᱜ ᱢᱮ, ᱠᱤᱱᱛᱩ ᱟᱢᱟᱜ ᱥᱚᱢᱟᱡᱽ ᱵᱷᱟᱹᱞᱟᱹᱭ ᱞᱟᱹᱜᱤᱫ ᱠᱟᱹᱢᱤ ᱢᱮ, ᱟᱢᱟᱜ ᱥᱚᱢᱟᱡᱽ ᱵᱷᱟᱹᱞᱟᱹᱭ ᱞᱟᱹᱜᱤᱫ ᱩᱱᱠᱩ ᱴᱷᱮᱱ ᱫᱟᱹᱵᱤ ᱢᱮ, ᱛᱟᱦᱚᱞᱮ ᱜᱮ ᱤᱧ ᱫᱚ ᱴᱷᱤᱠ ᱤᱧ ᱢᱮᱛᱟᱢᱟ᱾ ᱟᱨ ᱵᱟᱠᱷᱟᱡ ᱟᱢ ᱫᱚ ᱠᱷᱟᱹᱞᱤᱢ ᱜᱟᱛᱮᱜ ᱠᱟᱱᱟᱢ, ᱧᱩᱭᱫᱟᱢ, ᱡᱚᱢᱫᱟᱢ, ᱪᱮᱫ ᱦᱩᱭᱩᱜ ᱠᱟᱱ ᱛᱟᱢᱟ? ᱟᱹᱛᱩ ᱨᱮ ᱟᱢᱟᱜ ᱰᱟᱦᱟᱨ, ᱚᱱᱟ ᱜᱩᱞᱤ, ᱩᱞᱤ ᱜᱩᱞᱤ ᱠᱚ ᱚᱱᱮ ᱠᱚ ᱢᱮᱱᱟ, ᱫᱤᱠᱩ ᱴᱚᱞᱟ ᱨᱮ ᱥᱟᱱᱟᱢ ᱠᱚ ᱴᱷᱤᱠ ᱪᱟᱵᱟ ᱠᱮᱫᱟ, ᱠᱤᱱᱛᱩ ᱥᱟᱱᱛᱟᱲ ᱴᱚᱞᱟ ᱨᱮ ᱛᱤᱱᱟᱹᱜ ᱜᱟᱱ ᱩᱞᱤ ᱜᱩᱞᱤ ᱴᱷᱤᱠ ᱟᱠᱟᱱᱟ ᱟᱨ ᱛᱤᱱᱟᱹᱜ ᱜᱟᱱ ᱴᱤᱭᱩᱵᱚᱭᱮᱞ ᱟᱨ ᱪᱮᱫ ᱠᱚ ᱚᱥᱩᱵᱤᱫᱷᱟ ᱢᱮᱱᱟᱜᱼᱟ, ᱚᱱᱟ ᱴᱷᱤᱠ ᱟᱠᱟᱱᱟ? ᱮᱲᱮ ᱢᱟᱹᱡᱷᱤ ᱯᱟᱨᱜᱟᱱᱟ ᱠᱟᱱᱟ ᱯᱮ, ᱢᱟᱹᱡᱷᱤ ᱯᱟᱨᱜᱟᱱᱟ ᱯᱮ ᱞᱟᱹᱭᱮᱫ ᱠᱟᱱᱟ, ᱱᱟᱢᱮ ᱢᱟᱹᱡᱷᱤ ᱯᱟᱨᱜᱟᱱᱟ ᱛᱟᱦᱮᱸ ᱠᱟᱛᱮ ᱟᱞᱚ ᱱᱚᱰᱮ ᱱᱟᱢ ᱟᱞᱚ ᱯᱮ ᱵᱚᱫᱱᱟᱢᱟ᱾ ᱵᱟᱯᱮ ᱫᱟᱲᱮᱭᱟᱜᱼᱟ, ᱚᱪᱚᱜᱚᱜ ᱢᱮ ᱥᱤᱫᱷᱟᱹ ᱥᱤᱫᱷᱤ᱾ ᱢᱟᱹᱡᱷᱤ ᱯᱟᱨᱜᱟᱱᱟ ᱠᱟᱱᱟ᱾ ᱛᱤᱦᱤᱧ ᱡᱟᱦᱟᱸ 15 ᱛᱟᱹᱨᱤᱠᱷ ᱯᱮ ᱧᱮᱞ ᱞᱮᱫ ᱡᱮ ᱢᱟᱹᱡᱷᱤ ᱯᱟᱨᱜᱟᱱᱟ ᱠᱚᱣᱟᱜ ᱯᱩᱛᱞᱟᱹ ᱫᱟᱦᱚᱱ ᱦᱩᱭᱩᱜ ᱠᱟᱱᱟ, ᱪᱮᱫ ᱞᱮᱠᱟ ᱠᱚ ᱦᱚᱦᱚᱭᱮᱫᱟ? ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱨᱮ ᱵᱟᱧᱪᱟᱣ ᱨᱮ ᱡᱟᱦᱟᱸᱭ ᱢᱟᱹᱡᱷᱤ ᱯᱟᱨᱜᱟᱱᱟ ᱵᱟᱭ ᱜᱚᱲᱚᱜ ᱠᱟᱱᱟ, ᱩᱱᱤ ᱢᱩᱨᱫᱟᱵᱟᱫ᱾ ᱡᱟᱦᱟᱸᱭ ᱪᱟᱹᱠᱨᱤ ᱱᱚᱠᱨᱤ, ᱪᱟᱥ ᱟᱵᱟᱫ, ᱪᱟᱹᱠᱨᱤ ᱱᱚᱠᱨᱤ, ᱵᱩᱫᱽᱫᱷᱤᱡᱤᱵᱤ ᱢᱮᱱᱟᱜ ᱠᱚᱣᱟ, ᱡᱟᱦᱟᱸᱭ ᱱᱩᱠᱩ ᱵᱟᱠᱚ ᱜᱚᱲᱚᱜ ᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱨᱮ ᱵᱟᱧᱪᱟᱣ ᱨᱮ, ᱱᱩᱠᱩ ᱢᱩᱨᱫᱟᱵᱟᱫ᱾ ᱱᱚᱝᱠᱟ ᱢᱤᱫᱴᱟᱝ ᱡᱟᱦᱟᱸ ᱫᱚ ᱟᱨ ᱢᱟ ᱢᱟᱹᱡᱷᱤ ᱠᱚ ᱢᱮᱱ ᱯᱮ, ᱛᱤᱦᱤᱧ ᱱᱚᱝᱠᱟᱱ ᱠᱚ ᱵᱟᱝ ᱜᱚᱲᱚᱜ ᱠᱚᱛᱮ ᱵᱚ ᱪᱤᱠᱟ ᱠᱚᱣᱟ? ᱡᱮᱨᱮᱫ ᱠᱚᱣᱟ, ᱡᱮᱨᱮᱫ ᱠᱚᱣᱟ᱾ ᱡᱮᱨᱮᱫ ᱠᱟᱛᱮ ᱵᱚᱱ ᱵᱮᱨᱮᱫ ᱠᱚᱣᱟ᱾ ᱟᱫᱚ ᱦᱚᱦᱚ ᱵᱮᱱᱟᱣ ᱠᱚᱫᱚ ᱚᱠᱚᱭ ᱠᱟᱱᱟ? ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤ ᱠᱚᱨᱛᱟ ᱠᱚ ᱟᱨ ᱚᱞ ᱤᱱᱰᱤᱭᱟ ᱥᱟᱨᱱᱟ ᱫᱷᱚᱨᱚᱢ ᱨᱮᱱ ᱠᱟᱹᱢᱤ ᱠᱚᱨᱛᱟ ᱠᱚ᱾ ᱟᱨ ᱡᱟᱦᱟᱸᱭ ᱠᱚ ᱜᱚᱲᱚᱜ ᱠᱟᱱᱟ, ᱩᱱᱠᱩ ᱫᱚ ᱢᱟᱞᱟ ᱟᱨᱟᱣ ᱠᱟᱛᱮ ᱟᱹᱰᱤ ᱥᱟᱨᱦᱟᱣ᱾ ᱛᱟᱦᱞᱮ ᱱᱚᱣᱟ ᱠᱟᱹᱢᱤ ᱦᱚᱨᱟ ᱨᱮ ᱱᱟᱥᱮᱭᱟᱜ ᱦᱚᱸ ᱞᱟᱡᱟᱣ ᱵᱟᱯᱮ ᱵᱩᱡᱷᱟᱹᱣ ᱞᱮᱫᱟ ᱢᱟᱹᱡᱷᱤ ᱵᱟᱵᱟ ᱠᱚ? ᱟᱯᱮᱭᱟᱜ ᱯᱩᱛᱞᱟᱹ ᱠᱚ ᱡᱮᱨᱮᱫ ᱮᱫᱟ, ᱡᱟᱦᱟᱸᱭᱟᱜ ᱫᱚ ᱵᱟᱝ᱾ ᱟᱯᱮᱭᱟᱜ ᱠᱚ ᱡᱮᱨᱮᱫ ᱮᱫᱟ, ᱪᱮᱫ ᱞᱮᱠᱟ ᱯᱮ ᱟᱹᱭᱠᱟᱹᱣ ᱮᱫᱟ? ᱞᱟᱡᱟᱣ ᱵᱟᱯᱮ ᱟᱹᱭᱠᱟᱹᱣ ᱮᱫᱟ? ᱞᱟᱡᱟᱣ ᱫᱚ ᱚᱠᱟᱨᱮᱢ ᱟᱹᱭᱠᱟᱹᱣᱟ? ᱞᱟᱡᱟᱣ ᱜᱮ ᱵᱟᱹᱱᱩᱜ ᱠᱷᱟᱡ, ᱦᱟᱝ? ᱥᱮ ᱪᱮᱫ ᱯᱮ ᱢᱮᱱᱫᱟ? ᱥᱚᱢᱵᱷᱚᱵᱚᱛᱚ 21 ᱛᱟᱹᱨᱤᱠᱷ ᱥᱟᱯᱲᱟᱣ ᱠᱟᱱᱟ ᱟᱨᱦᱚᱸ ᱟᱯᱮ ᱢᱟᱹᱡᱷᱤ ᱯᱟᱨᱜᱟᱱᱟ ᱠᱚᱣᱟᱜ ᱯᱩᱛᱞᱟᱹ ᱡᱮᱨᱮᱫ, ᱡᱟᱦᱟᱸᱭ ᱡᱟᱦᱟᱸᱭ ᱵᱟᱯᱮ ᱨᱚᱲ ᱮᱫᱟ, ᱡᱟᱦᱟᱸᱭ ᱡᱟᱦᱟᱸᱭ ᱢᱟᱹᱡᱷᱤ ᱵᱟᱵᱟ ᱵᱟᱯᱮ ᱨᱚᱲ ᱮᱫᱟ, ᱟᱯᱮ ᱠᱚᱣᱟᱜ ᱯᱩᱛᱞᱟᱹ ᱡᱮᱨᱮᱫ ᱥᱟᱯᱲᱟᱣ ᱟᱠᱟᱱᱟ᱾ ᱡᱟᱦᱟᱸᱭ ᱯᱮ ᱡᱟᱹᱯᱤᱫ ᱟᱠᱟᱜᱼᱟ, ᱡᱟᱦᱟᱸᱭ ᱯᱮ ᱵᱟᱹᱨᱦᱟᱹᱣ ᱟᱠᱟᱱᱟ, ᱡᱟᱦᱟᱸᱭ ᱯᱮ ᱜᱤᱛᱤᱡ ᱟᱠᱟᱱᱟ, ᱡᱮᱨᱮᱫ ᱠᱟᱛᱮ ᱠᱚ ᱵᱮᱨᱮᱫ ᱯᱮᱭᱟ᱾ ᱫᱤᱥᱟᱹ ᱫᱚᱦᱚᱭ ᱯᱮ᱾ ᱟᱨ ᱞᱟᱡᱟᱣ ᱯᱮ ᱵᱩᱡᱷᱟᱹᱣᱮᱫ ᱠᱟᱱ ᱠᱷᱟᱡ ᱫᱚ ᱚᱱᱟ ᱞᱟᱦᱟ ᱨᱮᱜᱮ ᱠᱟᱹᱢᱤ ᱨᱮ ᱞᱟᱲᱟᱜ ᱯᱮ, ᱛᱟᱦᱞᱮ ᱠᱚ ᱥᱟᱨᱦᱟᱣ ᱯᱮᱭᱟ ᱡᱟᱦᱟᱸᱭ ᱡᱟᱦᱟᱸᱭ ᱯᱮ ᱞᱟᱲᱟᱜᱼᱟ᱾ ᱟᱨ ᱵᱟᱠᱷᱟᱡ ᱵᱟᱯᱮ ᱞᱟᱲᱟᱣ ᱞᱮᱱ ᱠᱷᱟᱡ ᱫᱚ ᱟᱯᱮ ᱯᱮ ᱯᱟᱲᱟᱜᱼᱟ᱾ ᱟᱯᱮ ᱧᱩᱛᱩᱢ ᱛᱮ ᱩᱱ ᱢᱟᱨᱟᱝ ᱵᱚᱫᱱᱟᱢ ᱦᱩᱭᱩᱜ ᱠᱟᱱᱟ, ᱱᱟᱥᱮ ᱦᱚᱸ ᱞᱟᱡᱟᱣ ᱵᱟᱯᱮ ᱵᱩᱡᱷᱟᱹᱣ ᱮᱫᱟ᱾ ᱱᱤᱛᱚᱜ ᱫᱷᱚᱨᱚᱢ ᱠᱳᱰ ᱠᱚᱞᱚᱢ ᱨᱮᱱᱟᱜ ᱢᱟᱢᱞᱟ, ST ᱡᱟᱦᱟᱸ ᱨᱤᱡᱟᱨᱵᱷᱮᱥᱚᱱ ᱢᱮᱱᱟᱜᱼᱟ, ᱚᱱᱟ ᱮᱴᱟᱜ ᱦᱚᱲ ᱠᱚ ST card ᱠᱟᱛᱮ ᱚᱱᱟ ᱨᱤᱡᱟᱨᱵᱷᱮᱥᱚᱱ ᱠᱚ ᱦᱟᱢᱮᱴ ᱮᱫᱟ, ᱮᱴᱟᱜ ᱡᱟᱹᱛᱤ᱾ ᱚᱱᱟ ᱨᱮᱦᱚᱸ ᱢᱟᱹᱡᱷᱤ ᱯᱟᱨᱜᱟᱱᱟ ᱠᱚ ᱮᱴᱨᱟᱠᱥᱚᱱ ᱵᱟᱹᱱᱩᱜ ᱛᱟᱯᱮᱭᱟ᱾ ᱪᱮᱫᱟᱜ? ᱥᱟᱱᱛᱟᱲ ᱥᱚᱢᱟᱡᱽ ᱨᱮᱱ ᱢᱟᱹᱡᱷᱤ ᱵᱟᱵᱟ ᱠᱟᱱᱟ ᱯᱮ ᱥᱮ ᱫᱤᱠᱩ ᱥᱚᱢᱟᱡᱽ ᱨᱮᱱ ᱢᱟᱹᱡᱷᱤ ᱵᱟᱵᱟ ᱠᱟᱱᱟ ᱯᱮ ᱟᱯᱮ? ᱥᱟᱱᱛᱟᱲ ᱟᱹᱛᱩ ᱴᱚᱞᱟ ᱨᱮ ᱠᱟᱹᱢᱤ ᱵᱟᱝ ᱦᱩᱭᱩᱜ ᱠᱟᱱᱟ, ᱫᱤᱠᱩ ᱴᱚᱞᱟ ᱨᱮ ᱠᱷᱟᱹᱞᱤ ᱠᱟᱹᱢᱤ ᱦᱩᱭᱩᱜ ᱠᱟᱱᱟ᱾ ᱪᱮᱫᱟᱜ? ᱟᱯᱮᱭᱟᱜ ᱱᱚᱣᱟ ᱛᱷᱤᱨ ᱠᱟᱠᱟᱱ ᱛᱮ, ᱚᱱᱟ ᱠᱟᱱᱟ ᱟᱥᱚᱞ ᱠᱟᱛᱷᱟ᱾ ᱛᱚ ᱡᱟᱭᱦᱳᱠ, ᱦᱩᱰᱤᱧ ᱜᱤᱭᱟᱹᱧ, ᱠᱤᱱᱛᱩ ᱢᱟᱨᱟᱝ ᱢᱟᱨᱟᱝ ᱠᱟᱛᱷᱟᱧ ᱤᱧᱤᱧ ᱢᱚᱱᱮᱭᱮᱫᱟᱧ ᱨᱚᱲ ᱠᱮᱫᱟ᱾ ᱛᱚ ᱡᱟᱦᱟᱱᱟᱜ ᱤᱧ ᱵᱟᱹᱲᱤᱡ ᱠᱷᱟᱡ ᱫᱚ ᱤᱠᱟᱹ ᱠᱟᱹᱧ ᱯᱮ᱾ Peace.